ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱡᱚᱛᱚ ᱵᱞᱚᱜ ᱠᱷᱚᱱ ᱵᱷᱤᱱᱟᱹ ᱫᱷᱟᱨᱟ, ᱛᱮᱦᱮᱧ ᱫᱚ ᱮᱴᱟᱜ ᱞᱮᱠᱟ ᱵᱞᱚᱜ ᱧᱚᱜ ᱦᱩᱭᱩᱜ ᱠᱟᱱᱟ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱛᱮ ᱵᱟᱹᱦᱩ ᱠᱩᱢᱵᱽᱲᱩ ᱦᱮᱡ ᱦᱩᱭᱩᱜ, ᱵᱟᱹᱦᱩ ᱤᱫᱤ ᱱᱟᱦᱟᱜ᱾ ᱟᱨ ᱧᱮᱞᱮᱫᱼᱟ ᱵᱚᱱ ᱚᱠᱟ ᱟᱹᱛᱩ ᱞᱮ ᱪᱟᱞᱟᱜ ᱠᱟᱱᱟ ᱟᱨ ᱛᱤᱱᱟᱹᱜ ᱦᱚᱲ ᱞᱮ ᱪᱟᱞᱟᱜ ᱠᱟᱱᱟ, ᱡᱚᱛᱚᱣᱟᱜ ᱱᱟᱦᱟᱜ ᱤᱧ ᱫᱮᱠᱷᱟᱣ ᱟᱯᱮᱭᱟ᱾ ᱚᱠᱟ ᱟᱹᱛᱩ ᱱᱟᱦᱟᱜ ᱞᱮ ᱪᱟᱞᱟᱜ ᱠᱟᱱᱟ, ᱚᱱᱟ ᱦᱚᱸᱧ ᱫᱮᱠᱷᱟᱣ ᱟᱯᱮᱭᱟ᱾ ᱚᱱᱠᱟ ᱫᱚ ᱯᱩᱱᱭᱟᱹ ᱵᱟᱭᱤᱠ ᱛᱮᱞᱮ ᱪᱟᱞᱟᱜ ᱠᱟᱱᱟ᱾ ᱦᱚᱲ ᱫᱚ ᱱᱟᱦᱟᱜ ᱤᱱᱟᱹ 8-9 ᱡᱚᱱ ᱜᱟᱱ ᱞᱮ ᱦᱩᱭᱩᱜᱼᱟ᱾ ᱫᱮᱞᱟ ᱛᱚᱵᱮ ᱵᱚᱱ ᱧᱮᱞ ᱞᱮᱠᱚ ᱜᱮ, ᱟᱨ ᱤᱱᱟᱹ ᱯᱚᱨᱮ ᱚᱠᱟ ᱟᱹᱛᱩ ᱞᱮ ᱪᱟᱞᱟᱜ ᱠᱟᱱᱟ, ᱚᱱᱟ ᱱᱟᱦᱟᱜ ᱤᱧ ᱞᱟᱹᱭ ᱟᱯᱮ ᱠᱟᱱᱟ᱾ ᱱᱤᱛᱚᱜ ᱫᱚ ᱱᱟᱦᱟᱜ ᱡᱷᱟᱲᱠᱷᱚᱸᱰ ᱥᱟᱭᱤᱰ ᱵᱚᱱ ᱵᱚᱞᱚ ᱠᱟᱱᱟ, ᱟᱨ ᱡᱷᱟᱲᱠᱷᱚᱸᱰ ᱥᱟᱭᱤᱰ ᱫᱚ ᱦᱩᱭᱩᱜ ᱠᱟᱱᱟ ᱱᱚᱣᱟ ᱫᱚ ᱱᱟᱦᱟᱜ ᱢᱤᱨᱩᱰᱤ, ᱟᱨ ᱚᱲᱟᱜ ᱠᱚᱫᱚ ᱦᱟᱱᱛᱮ ᱯᱟᱨᱚᱢ ᱵᱚᱱ ᱠᱮᱜᱼᱟ ᱵᱚᱱ ᱚᱲᱟᱜ ᱠᱚᱫᱚ᱾ ᱟᱨ ᱢᱟᱲᱟᱝ ᱥᱮᱫ ᱨᱮ ᱱᱤᱛᱚᱜ ᱪᱮᱫ ᱟᱹᱛᱩ ᱥᱮᱴᱮᱨᱚᱜ ᱠᱟᱱᱟ ᱱᱟᱦᱟᱜ ᱵᱚᱱ ᱧᱮᱞᱮᱫᱼᱟ ᱵᱚᱱ᱾ ᱱᱤᱛᱚᱜ ᱫᱚ ᱱᱟᱦᱟᱜ ᱵᱚᱱ ᱥᱮᱴᱮᱨ ᱠᱟᱱᱟ ᱯᱩᱸᱰᱤ ᱜᱷᱩᱴᱩ᱾ ᱱᱚᱣᱟ ᱫᱚ ᱱᱟᱦᱟᱜ ᱡᱷᱟᱲᱠᱷᱚᱸᱰ ᱥᱟᱭᱤᱰ ᱵᱚᱱ ᱵᱚᱞᱚ ᱟᱠᱟᱱᱟ, ᱯᱩᱸᱰᱤ ᱜᱷᱩᱴᱩ᱾ ᱟᱨ ᱱᱤᱭᱟᱹ ᱯᱚᱨᱮ ᱱᱟᱦᱟᱜ ᱪᱮᱫ ᱧᱟᱢᱚᱜ ᱠᱟᱱᱟ ᱧᱮᱞᱮᱫᱼᱟ ᱵᱚᱱ᱾ ᱟᱞᱮ ᱦᱚᱸᱞᱮ ᱱᱟᱣᱟ ᱫᱷᱟᱨᱟ ᱜᱮᱭᱟ, ᱟᱫᱚ ᱡᱚᱴᱟᱣ ᱠᱚᱲᱟᱭ ᱢᱮᱛᱟ ᱞᱮ ᱠᱟᱱᱟ ᱜᱚᱲᱚ ᱧᱚᱜ ᱯᱮ, ᱟᱫᱚ ᱚᱱᱟᱛᱮ ᱱᱟᱦᱟᱜ ᱜᱚᱲᱚ ᱦᱩᱭ ᱠᱟᱱᱟ᱾ ᱱᱤᱛᱚᱜ ᱫᱚ ᱱᱟᱦᱟᱜ ᱱᱚᱰᱮ ᱵᱟᱹᱦᱩ ᱠᱩᱢᱵᱽᱲᱩ ᱴᱷᱮᱱ ᱵᱚᱱ ᱥᱮᱴᱮᱨ ᱟᱠᱟᱱᱟ᱾ ᱟᱨ ᱵᱟᱹᱦᱩ ᱠᱩᱢᱵᱽᱲᱩ ᱫᱚ ᱱᱟᱦᱟᱜ ᱚᱠᱟ ᱟᱹᱛᱩ ᱵᱚᱱ ᱦᱮᱡ ᱟᱠᱟᱱᱟ, ᱚᱱᱟ ᱢᱟ ᱤᱧ ᱢᱟ ᱵᱟᱹᱧ ᱵᱟᱰᱟᱭᱟ, ᱜᱟᱯᱟ ᱜᱮ ᱱᱟᱦᱟᱜ 3 ᱛᱟᱹᱨᱩᱵ ᱨᱮᱵᱚᱱ ᱵᱟᱰᱟᱭᱟ᱾ ᱡᱚᱴᱟᱣ ᱠᱚᱲᱟ ᱱᱟᱦᱟᱜ ᱞᱮ ᱜᱚᱲᱚ ᱟᱠᱟᱫᱮᱭᱟ᱾ ᱟᱨ ᱱᱚᱝᱠᱟ ᱞᱮ ᱦᱮᱡ ᱟᱠᱟᱱᱟ, ᱩᱯᱩᱡ ᱩᱯᱩᱡ ᱫᱷᱟᱨᱟ ᱵᱟᱭ ᱫᱷᱚᱨᱟᱜ ᱠᱟᱱᱟ, ᱚᱱᱛᱮ ᱨᱮ ᱢᱤᱫᱴᱤᱡ ᱜᱟᱹᱰᱤ ᱢᱮᱱᱟᱜᱼᱟ, ᱧᱩᱛ ᱧᱩᱛ ᱠᱚᱢ ᱫᱷᱟᱨᱟ ᱜᱮ ᱫᱮᱠᱷᱟᱣ ᱯᱮ᱾ ᱟᱵᱚ ᱧᱮᱞᱮᱫᱼᱟ ᱱᱟᱦᱟᱜ ᱵᱚ ᱠᱩᱲᱤ ᱛᱤᱨᱮ ᱚᱰᱚᱠᱚᱜ ᱠᱟᱱᱟᱭ, ᱤᱱᱟᱹ ᱯᱚᱨᱮ ᱱᱟᱦᱟᱜ ᱚᱲᱟᱜ ᱨᱮᱜᱮ ᱜᱟᱯᱟ ᱜᱮ ᱱᱟᱦᱟᱜ ᱞᱮ ᱵᱟᱰᱟᱭ ᱦᱚᱪᱚ ᱯᱮᱭᱟ 3 ᱛᱟᱹᱨᱩᱵ ᱡᱚᱦᱚᱜ ᱜᱮ ᱚᱠᱟ ᱟᱹᱛᱩ ᱨᱤᱱᱤᱡ ᱠᱟᱱᱟᱭ ᱟᱨ ᱪᱮᱫ ᱠᱚ ᱛᱟᱭ ᱧᱩᱛᱩᱢ ᱱᱟᱦᱟᱜ᱾ ᱱᱚᱜᱼᱚ ᱱᱚᱝᱠᱟ ᱱᱟᱦᱟᱜ ᱞᱮ ᱦᱮᱡ ᱟᱠᱟᱱᱟ ᱱᱤᱱᱟᱹᱜ ᱦᱚᱲ᱾ ᱟᱞᱮ ᱫᱚᱞᱮ ᱠᱟᱹᱞᱩ ᱠᱟᱱᱟ᱾ ᱩᱱᱠᱩ ᱠᱚ ᱱᱟᱦᱟᱜ ᱞᱮ ᱦᱮᱡ ᱟᱠᱟᱱᱟ, ᱱᱚᱛᱮ ᱨᱮ ᱢᱮᱱᱟᱜ ᱞᱮᱭᱟ ᱟᱨ ᱱᱩᱠᱩ ᱠᱚ ᱢᱮᱱᱟᱜ ᱠᱚ ᱩᱠᱩ ᱵᱟᱲᱟᱭ ᱠᱟᱱᱟ ᱚᱠᱚᱭ ᱪᱚᱝ᱾ ᱩᱱᱤ ᱢᱤᱫᱴᱤᱡ ᱢᱮᱱᱟᱭᱟ ᱟᱨ ᱱᱚᱛᱮ ᱨᱮ ᱜᱟᱯᱟ ᱜᱮ ᱱᱟᱦᱟᱜ ᱞᱮ ᱫᱮᱠᱷᱟᱣ ᱟᱯᱮᱭᱟ ᱩᱱᱤ ᱠᱚᱲᱟ ᱦᱚᱸ ᱟᱨ ᱩᱱᱤ ᱠᱩᱲᱤ ᱦᱚᱸ ᱚᱠᱚᱭ ᱵᱟᱠᱷᱨᱟ ᱞᱮ ᱤᱫᱤᱭᱮ ᱠᱟᱱᱟ᱾ ᱜᱟᱯᱟ ᱱᱟᱦᱟᱜ ᱱᱟᱣᱟ ᱵᱞᱚᱜ ᱨᱮ ᱧᱮᱞᱟᱵᱚᱱ ᱩᱱᱠᱤᱱᱟᱜ 3 ᱛᱟᱹᱨᱩᱵ ᱠᱚ᱾ ᱛᱚᱵᱮ ᱱᱟᱦᱟᱜ ᱛᱟᱺᱜᱤ ᱨᱮ ᱛᱟᱦᱮᱱ ᱢᱟ ᱛᱟᱵᱚᱱ, ᱛᱤᱨᱤᱞ ᱛᱟᱨᱚᱵ ᱠᱚᱨᱮ ᱜᱮ ᱱᱟᱦᱟᱜ ᱵᱟᱰᱟᱭᱚᱜᱼᱟ ᱡᱚᱛᱚᱣᱟᱜ᱾ ᱟᱨ ᱰᱟᱴᱟ ᱠᱚ ᱞᱟᱥᱮᱨ ᱦᱟᱱᱛᱟᱲ ᱢᱟ ᱛᱟᱵᱚᱱ ᱡᱤᱞ ᱡᱚᱢ ᱞᱟᱹᱜᱤᱫ᱾ ᱟᱨ ᱢᱟ ᱛᱚᱵᱮ ᱛᱮᱦᱮᱧᱟᱜ ᱫᱚ ᱤᱱᱠᱟᱹ ᱫᱷᱟᱨᱟ ᱜᱮ, ᱟᱨ ᱱᱟᱦᱟᱜ ᱯᱟᱨᱴ 2 ᱨᱮ ᱱᱟᱦᱟᱜ ᱛᱤᱨᱤᱞ ᱛᱟᱨᱚᱵ ᱥᱟᱶᱛᱮ ᱟᱹᱠᱤᱱᱟᱜ ᱧᱩᱛᱩᱢ ᱟᱨ ᱚᱠᱚᱭ ᱛᱟᱹᱠᱤᱱ ᱠᱟᱱᱟ ᱠᱤᱱ, ᱚᱱᱟ ᱠᱚ ᱱᱟᱦᱟᱜ ᱤᱧ ᱫᱮᱠᱷᱟᱣ ᱟᱵᱚᱱᱟ᱾ ᱛᱚ ᱵᱟᱹᱦᱩ ᱫᱚ ᱱᱟᱦᱟᱜ ᱵᱚ ᱟᱹᱜᱩ ᱟᱠᱟᱫᱮᱭᱟ, ᱟᱨ ᱱᱚᱰᱮ ᱱᱟᱦᱟᱜ ᱵᱚ ᱥᱮᱴᱮᱨ ᱟᱠᱟᱱᱟ ᱦᱳᱴᱮᱞ ᱢᱟ ᱛᱟᱨᱟᱱᱤ ᱴᱷᱮᱱ᱾ ᱱᱚᱰᱮ ᱫᱟᱠᱟ ᱵᱚ ᱡᱚᱢ ᱛᱚᱨᱟᱭᱮᱜᱼᱟ, ᱤᱱᱟᱹ ᱯᱚᱨᱮ ᱱᱟᱦᱟᱜ ᱚᱲᱟᱜ ᱥᱮᱫ ᱪᱟᱞᱟᱜ ᱦᱩᱭᱩᱜᱼᱟ᱾ ᱟᱨ ᱠᱚᱲᱟ ᱠᱚᱠᱚ ᱫᱩᱲᱩᱵ ᱟᱠᱟᱱᱟ, ᱩᱱᱠᱩ ᱦᱟᱱᱛᱮ ᱨᱮ, ᱩᱱᱠᱩ ᱛᱚᱨᱟ᱾ ᱫᱟᱠᱟ ᱡᱚᱢ ᱵᱚᱞᱚ ᱦᱩᱭ ᱠᱟᱱᱟ, ᱫᱟᱠᱟ ᱢᱟ ᱟᱹᱣᱨᱤ ᱠᱚ ᱤᱥᱤᱱᱟ᱾ ᱫᱟᱠᱟ ᱢᱟ ᱱᱟᱦᱟᱜ ᱵᱟᱝᱟ, ᱛᱮᱦᱮᱧ ᱢᱟ ᱵᱤᱨᱭᱟᱱᱤ ᱡᱚᱢ ᱦᱩᱭᱩᱜ ᱠᱟᱱᱟ, ᱟᱨ ᱫᱟᱠᱟ ᱫᱚ ᱪᱟᱵᱟ ᱟᱠᱟᱱᱟ᱾ ᱱᱤᱛᱚᱜ ᱴᱟᱭᱤᱢ ᱦᱩᱭᱩᱜ ᱠᱟᱱᱟ 9ᱴᱟ ᱜᱟᱱ, ᱚᱱᱟᱛᱮ ᱱᱟᱦᱟᱜ ᱫᱟᱠᱟ ᱫᱚ ᱪᱟᱵᱟ ᱟᱠᱟᱱᱟ᱾ ᱵᱤᱨᱭᱟᱱᱤ ᱛᱮᱜᱮ ᱱᱟᱦᱟᱜ ᱠᱟᱹᱢᱤ ᱪᱚᱲᱟᱣ ᱦᱩᱭᱩᱜ ᱠᱟᱱᱟ᱾ ᱟᱨ ᱱᱚᱜᱼᱚ ᱱᱚᱝᱠᱟ ᱞᱮ ᱫᱩᱲᱩᱵ ᱟᱠᱟᱱᱟ, ᱱᱚᱜᱼᱚ ᱱᱚᱣᱟ ᱠᱚᱨᱮ, ᱱᱚᱜᱼᱚ ᱱᱚᱣᱟ ᱠᱚᱨᱮ᱾ ᱚᱠᱚᱭ ᱱᱩᱠᱩ ᱠᱚ ᱯᱩᱛᱨᱟᱹ ᱛᱟᱠᱚ ᱠᱚ, ᱱᱩᱠᱩ ᱵᱟᱹᱵᱩ ᱛᱟᱠᱚ ᱠᱚ, ᱵᱮᱴᱟ ᱛᱟᱠᱚ ᱠᱚ, ᱫᱟᱫᱟ ᱛᱟᱠᱚ ᱠᱚ, ᱩᱱᱠᱩ ᱠᱚ ᱢᱟᱢᱚ ᱛᱟᱠᱚ ᱠᱚ᱾ ᱟᱨ ᱛᱚᱵᱮ ᱫᱟᱠᱟ ᱠᱚ ᱤᱥᱤᱱ ᱞᱮᱱ ᱜᱮ ᱱᱟᱦᱟᱜ, ᱪᱮᱫ ᱞᱮᱠᱟ ᱠᱚ ᱵᱮᱱᱟᱣ ᱠᱟᱜᱼᱟ ᱞᱟᱹᱭ ᱯᱮᱭᱟ ᱱᱟᱦᱟᱜ ᱤᱧ, ᱫᱮᱠᱷᱟᱣ ᱧᱚᱜ ᱯᱮᱭᱟᱹᱧ᱾ ᱟᱨ ᱫᱮᱞᱟ ᱛᱚᱵᱮ, ᱚᱱᱟ ᱜᱮᱵᱚ ᱛᱟᱺᱜᱤ ᱦᱟᱛᱟᱲᱟ ᱢᱤᱫ ᱰᱚᱸᱰᱮᱠ᱾ ᱫᱟᱠᱟ ᱛᱟᱵᱚᱱ ᱫᱚᱠᱚ ᱟᱹᱜᱩ ᱠᱮᱜᱼᱟ ᱱᱟᱦᱟᱜ, ᱱᱚᱜᱼᱚᱭ ᱛᱚᱨᱟ ᱟᱭᱴᱮᱢ᱾ ᱟᱨ ᱩᱱᱠᱩ ᱦᱟᱱᱛᱮ ᱠᱚᱨᱮ ᱠᱚ ᱫᱩᱲᱩᱵ ᱟᱠᱟᱱᱟ, ᱦᱮᱸ᱾ ᱟᱨ ᱱᱚᱜᱼᱚᱭ ᱱᱟᱦᱟᱜ ᱪᱟᱹᱞᱩ ᱟᱠᱟᱱᱟ, ᱡᱚᱢ ᱞᱟᱹᱜᱤᱫ ᱦᱩᱭᱩᱜ ᱞᱟᱹᱜᱤᱫ᱾ ᱫᱮᱠᱷᱟᱣ ᱧᱚᱜ ᱟᱯᱮ ᱠᱟᱹᱱᱟᱹᱧ ᱪᱮᱫ ᱠᱚᱠᱚ ᱩᱛᱩ ᱟᱠᱟᱜᱼᱟ᱾ ᱵᱤᱨᱭᱟᱱᱤ, ᱟᱨ ᱱᱚᱛᱮ ᱨᱮ ᱢᱮᱱᱟᱜᱼᱟ ᱯᱮᱸᱭᱟᱡᱽ, ᱜᱟᱡᱚᱨ, ᱛᱟᱦᱮᱨ, ᱱᱚᱜᱼᱚ ᱱᱟ᱾ ᱟᱨ ᱱᱚᱜᱼᱚᱭ ᱛᱚᱨᱟ ᱱᱚᱜᱼᱚ ᱱᱚᱝᱠᱟ ᱱᱟᱹᱭ ᱠᱚᱲᱟ ᱫᱚ ᱛᱟᱵᱚᱱ ᱮᱦᱚᱵ ᱜᱚᱫ ᱠᱮᱜᱼᱟ᱾ ᱨᱮᱸᱜᱮᱡ ᱟᱠᱟᱫᱮᱭᱟ ᱞᱩᱴᱩᱜ ᱞᱩᱴᱩᱜ ᱯᱟᱞᱮ ᱵᱟᱪᱮ᱾ ᱱᱚᱜᱼᱚᱭ᱾ ᱱᱤᱭᱟᱹ ᱛᱮᱠᱷᱟᱱ ᱜᱮ ᱟᱨ ᱦᱟᱱᱠᱩ ᱦᱟᱱᱛᱮ ᱨᱮ ᱠᱚᱲᱟ ᱠᱚᱠᱚ ᱫᱩᱲᱩᱵ ᱟᱠᱟᱱ ᱛᱟᱵᱚᱱ᱾ ᱟᱞᱮ ᱫᱚᱞᱮ ᱡᱚᱢ ᱦᱩᱭ ᱠᱮᱜᱼᱟ, ᱱᱩᱠᱩ ᱵᱟᱹᱵᱩ ᱛᱟᱠᱚ ᱜᱮ ᱡᱩᱴᱤᱡ ᱱᱟᱦᱟᱜ, ᱡᱩᱴᱤᱡ ᱪᱮ? ᱡᱩᱴᱤᱡ, ᱟᱨ ᱱᱚᱰᱮ ᱱᱟᱦᱟᱜ ᱡᱩᱴᱤᱡ ᱞᱟᱡᱟᱜ ᱠᱟᱱᱟ ᱱᱩᱭ ᱫᱚ᱾ ᱥᱤᱵᱤᱞ ᱠᱟᱱᱟ ᱪᱮ ᱵᱟᱝ ᱛᱟᱦᱮᱸᱫ? ᱦᱮᱸ, ᱥᱤᱵᱤᱞ ᱠᱟᱱ ᱜᱮᱭᱟ᱾ ᱚᱱᱟᱛᱮ ᱡᱩᱴᱤᱡ ᱦᱩᱭᱩᱜ ᱠᱟᱱᱟ ᱪᱮ? ᱦᱳᱭ, ᱡᱩᱴᱤᱡ ᱦᱩᱭᱩᱜ ᱠᱟᱱᱟ᱾ ᱟᱨ ᱟᱹᱰᱤ ᱫᱤᱱ ᱯᱚᱨᱮ ᱦᱮᱡ ᱫᱚ ᱱᱚᱰᱮ᱾ ᱟᱹᱰᱤ ᱫᱤᱱ ᱯᱚᱨᱮ ᱦᱮᱡ ᱫᱚ᱾ ᱮᱱᱠᱷᱟᱱ ᱪᱮᱫ ᱢᱚᱬᱮ ᱵᱟᱢ ᱡᱚᱢ ᱵᱤᱰᱟᱹᱣ ᱦᱳᱭ, ᱠᱟᱜᱼᱟ? ᱡᱚᱢ ᱧᱚᱜ ᱥᱟᱱᱟ ᱠᱟᱱ ᱜᱮᱭᱟ᱾ ᱡᱚᱢ ᱧᱚᱜ ᱠᱟᱜ ᱠᱟᱱᱟᱞᱮ᱾ ᱟᱨ ᱡᱤᱞ ᱨᱮᱱᱟᱜ ᱡᱟᱝ ᱢᱟ ᱟᱹᱰᱤ ᱢᱟᱨᱟᱝ ᱢᱟᱨᱟᱝ, ᱢᱟᱱᱮ ᱞᱮᱜᱽ ᱯᱤᱥ ᱪᱮ ᱪᱮᱫ ᱯᱤᱥ ᱠᱚ, ᱟᱹᱰᱤ ᱥᱮᱬᱟ ᱥᱮᱬᱟ ᱯᱤᱥ ᱠᱟᱱᱟ᱾ ᱱᱩᱭ ᱵᱟᱹᱵᱩ ᱠᱚᱲᱟ ᱵᱚ ᱠᱩᱞᱤ ᱧᱚᱜᱮᱭᱟ, ᱪᱮᱫ ᱞᱮᱠᱟ ᱥᱤᱵᱤᱞ ᱜᱮ ᱵᱩᱡᱷᱟᱹᱣ ᱠᱮᱜᱼᱟ ᱪᱮ ᱵᱟᱝᱟ ᱱᱚᱰᱮ ᱦᱳᱴᱮᱞ ᱢᱟ ᱛᱟᱨᱟᱬᱟᱭ ᱨᱮᱱᱟᱝ? ᱟᱹᱰᱤ ᱟᱭᱴᱮᱢ ᱜᱮ ᱵᱩᱡᱷᱟᱹᱣ ᱮᱱᱟ, ᱟᱹᱰᱤ ᱟᱨ ᱱᱟᱯᱟᱭ ᱥᱚᱲᱮ ᱜᱮ᱾ ᱫᱟᱠᱟ ᱞᱮ ᱡᱚᱢ ᱠᱮᱜᱼᱟ, ᱥᱟᱱᱛᱟᱲ ᱛᱮᱫᱚ ᱥᱚᱲᱮ ᱜᱮ, ᱟᱨ ᱱᱚᱛᱮ ᱪᱷᱟᱹᱛᱤᱠ ᱠᱚᱢᱟ ᱵᱟᱲᱟᱭ ᱜᱮᱭᱟ ᱯᱮ ᱵᱤᱨᱭᱟᱱᱤ᱾ ᱵᱤᱨᱭᱟᱱᱤ᱾ ᱮᱱᱠᱷᱟᱱ ᱥᱚᱲᱮ ᱫᱟᱠᱟ ᱞᱮ ᱡᱚᱢ ᱠᱮᱜᱼᱟ, ᱫᱟᱠᱟ ᱢᱟ ᱵᱟᱭ ᱛᱟᱦᱮᱸ ᱞᱮᱱᱟ᱾ ᱪᱮᱫ ᱞᱮᱠᱟ ᱵᱩᱡᱷᱟᱹᱣ ᱮᱱᱟ ᱫᱟᱠᱟ? ᱟᱹᱰᱤ ᱟᱭᱴᱮᱢ ᱜᱮ ᱵᱩᱡᱷᱟᱹᱣ ᱮᱱᱟ, ᱟᱹᱰᱤ ᱱᱟᱯᱟᱭ ᱜᱮ᱾ ᱱᱟᱯᱟᱭ ᱜᱮ᱾ ᱟᱨ ᱡᱩᱴᱤᱡ ᱫᱚ ᱵᱟᱢ ᱦᱟᱛᱟᱣ ᱞᱮᱫᱼᱟ ᱪᱮ? ᱡᱩᱴᱤᱡ ᱵᱟᱹᱧ ᱦᱟᱛᱟᱣ ᱞᱮᱫᱼᱟ, ᱞᱟᱡ ᱛᱤᱧ ᱞᱟᱡ ᱛᱟᱭ ᱦᱩᱰᱤᱧ ᱜᱮᱭᱟ ᱢᱮᱱᱮᱫᱼᱟ᱾ ᱦᱩᱰᱤᱧ ᱫᱷᱟᱨᱟ ᱜᱮᱭᱟ᱾ ᱠᱚᱢ ᱫᱷᱟᱨᱟ ᱜᱮ ᱡᱚᱢ ᱠᱮᱜᱼᱟ᱾ ᱟᱨ ᱱᱟᱹᱠᱤᱱ ᱵᱚ ᱠᱩᱞᱤ ᱠᱤᱱᱟ ᱟᱨᱦᱚᱸ᱾ ᱢᱟᱢᱟ ᱵᱚ ᱠᱩᱞᱤ ᱧᱚᱜᱟ ᱪᱮᱫ ᱞᱮᱠᱟ ᱵᱩᱡᱷᱟᱹᱣ ᱠᱮᱜᱼᱟ? ᱢᱟᱢᱟ, ᱞᱟᱹᱭ ᱧᱚᱜ ᱢᱮ ᱱᱚᱰᱮ ᱪᱮᱫ ᱞᱮᱠᱟ ᱵᱩᱡᱷᱟᱹᱣ ᱮᱱᱟ? ᱡᱚᱢ ᱠᱚᱫᱚ ᱵᱮᱥ ᱜᱮᱞᱤᱧ ᱵᱩᱡᱷᱟᱹᱣ ᱠᱮᱜᱼᱟ, ᱥᱤᱵᱤᱞ ᱜᱮᱞᱤᱧ ᱵᱩᱡᱷᱟᱹᱣ ᱠᱮᱜᱼᱟ᱾ ᱟᱨ ᱪᱤᱠᱟᱹᱭᱟ? ᱡᱩᱴᱤᱡ ᱫᱚ ᱵᱤᱱ ᱦᱟᱛᱟᱣ ᱞᱮᱜᱼᱟ? ᱡᱩᱴᱤᱡ ᱫᱚ ᱚᱠᱟ ᱞᱮᱠᱟ ᱞᱤᱧ ᱡᱚᱢᱟ? ᱟᱹᱰᱤ ᱜᱟᱱ ᱠᱚ ᱮᱢᱚᱜ ᱠᱷᱟᱱ ᱫᱚ᱾ ᱡᱩᱴᱤᱡ ᱫᱚ ᱵᱟᱞᱮ ᱦᱟᱛᱟᱣ ᱞᱮᱜᱼᱟ, ᱟᱫᱚ ᱠᱚᱢ ᱫᱷᱟᱨᱟ ᱵᱟᱹᱵᱩ ᱛᱟᱠᱚ ᱠᱚ ᱩᱱᱠᱩ ᱠᱚ ᱡᱩᱴᱤᱡ ᱧᱚᱜᱮᱜᱼᱟ᱾ ᱡᱩᱴᱤᱡ ᱡᱟᱴᱟᱜ ᱫᱚ ᱡᱚᱢ ᱦᱩᱭᱩᱜ ᱜᱮᱭᱟ᱾ ᱛᱤᱨᱮ ᱚᱲᱟᱜ ᱞᱮ ᱥᱮᱴᱮᱨᱚᱜ ᱠᱟᱱ, ᱱᱚᱰᱮ ᱜᱮ 9:30, 10:30 ᱦᱩᱭ ᱜᱚᱫᱚᱜ, 9:30 ᱠᱷᱚᱱ ᱯᱟᱨᱚᱢ ᱜᱚᱫ ᱮᱱᱟ᱾ ᱛᱚ ᱫᱮᱞᱟ ᱚᱱᱛᱮ ᱵᱚᱱ ᱧᱮᱞ ᱟᱹᱜᱩ ᱧᱚᱜᱟ ᱟᱨ ᱚᱲᱟᱜ ᱥᱮᱫ ᱞᱮ ᱪᱟᱞᱟᱣ ᱤᱫᱤᱜᱼᱟ᱾ ᱟᱨ ᱢᱟ ᱛᱚᱵᱮ ᱛᱮᱦᱮᱧᱟᱜ ᱫᱚ ᱤᱱᱠᱟᱹ ᱫᱷᱟᱨᱟ ᱜᱮ, ᱟᱨ ᱱᱟᱦᱟᱜ ᱯᱟᱨᱴ 2 ᱨᱮ ᱱᱟᱦᱟᱜ ᱛᱤᱨᱤᱞ ᱛᱟᱨᱚᱵ ᱥᱟᱶᱛᱮ ᱟᱹᱠᱤᱱᱟᱜ ᱧᱩᱛᱩᱢ ᱟᱨ ᱚᱠᱚᱭ ᱛᱟᱹᱠᱤᱱ ᱠᱟᱱᱟ ᱠᱤᱱ, ᱚᱱᱟ ᱠᱚ ᱱᱟᱦᱟᱜ ᱤᱧ ᱫᱮᱠᱷᱟᱣ ᱟᱵᱚᱱᱟ᱾